ᱟᱵᱚᱣᱟᱜ ᱫᱷᱟᱹᱨᱛᱤ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱟᱨ ᱛᱤᱦᱤᱧ ᱫᱚ ᱟᱯᱮᱭᱟᱜ ᱠᱚᱢᱮᱱᱴ ᱨᱮᱱᱟᱜ ᱡᱟᱦᱟᱸ ᱛᱮᱞᱟ, ᱢᱮᱱᱫᱚ ᱟᱯᱮ ᱯᱮ ᱢᱮᱱ ᱞᱮᱫᱟ ᱡᱮ ᱢᱟᱱᱪᱤᱛᱟᱹᱨ ᱨᱮᱱᱟᱜ ᱡᱟᱦᱟᱸ ᱥᱟᱡᱮᱥᱮᱱ ᱥᱮ ᱢᱟᱱᱪᱤᱛᱟᱹᱨ ᱚᱠᱟ ᱞᱮᱠᱟᱱᱟᱜ ᱠᱩᱠᱞᱤ ᱦᱤᱡᱩᱜᱼᱟ, ᱱᱚᱜᱼᱚ ᱱᱚᱣᱟ ᱵᱟᱠᱷᱨᱟ ᱛᱮ ᱢᱤᱫᱴᱟᱝ ᱵᱷᱤᱰᱤᱭᱳ ᱵᱮᱱᱟᱣ᱾ ᱚᱱᱟ ᱠᱷᱟᱹᱛᱤᱨ ᱛᱮ ᱱᱚᱣᱟ ᱵᱷᱤᱰᱤᱭᱳ ᱵᱮᱱᱟᱣ ᱞᱟᱹᱜᱤᱫ ᱤᱧ ᱵᱚᱲᱦᱮᱭᱮᱱᱟ᱾ ᱛᱚ ᱮᱠᱪᱩᱭᱮᱞᱤ ᱟᱵᱚᱣᱟᱜ ᱡᱩᱫᱤ ᱵᱚᱱ ᱧᱮᱞᱟ, ᱛᱚ ᱢᱟᱱᱪᱤᱛᱟᱹᱨ ᱫᱚ ᱟᱵᱚᱣᱟᱜ ᱫᱚ 10 ᱢᱟᱨᱠ ᱛᱟᱦᱮᱱ ᱛᱟᱵᱚᱱᱟ, ᱢᱮᱱᱫᱚ 10 ᱱᱟᱢᱵᱟᱨ ᱛᱟᱦᱮᱱ ᱛᱟᱵᱚᱱᱟ᱾ ᱢᱮᱱᱫᱚ ᱱᱚᱣᱟ ᱫᱚ ᱢᱟᱱᱪᱤᱛᱟᱹᱨ ᱫᱚ ᱚᱵᱚᱥᱥᱳᱭ ᱠᱚᱨᱟᱣ ᱜᱮ ᱞᱟᱜᱟᱜᱼᱟ, ᱪᱮᱫᱟᱜ ᱥᱮ ᱱᱚᱣᱟ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱛᱚ ᱟᱵᱚᱣᱟᱜ ᱢᱟᱱᱪᱤᱛᱟᱹᱨ ᱨᱮ ᱡᱩᱫᱤ ᱟᱵᱚ 10 ᱨᱮᱱᱟᱜ ᱡᱩᱫᱤ 10 ᱜᱮᱵᱚᱱ ᱧᱟᱢᱟ ᱥᱮ ᱧᱟᱢ ᱥᱟᱱᱟᱭᱮᱫ ᱵᱚᱱᱟ, ᱮᱱᱠᱷᱟᱱ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱵᱚᱱ ᱧᱮᱞ ᱢᱟ᱾ ᱟᱨ ᱱᱚᱣᱟ ᱵᱷᱤᱰᱤᱭᱳ ᱛᱟᱞᱟ ᱛᱮᱜᱮ ᱦᱟᱸᱜ ᱠᱤᱪᱷᱩ ᱟᱭᱰᱤᱭᱟ ᱥᱮ ᱠᱤᱪᱷᱩ ᱵᱚᱱ ᱵᱩᱡᱽ ᱫᱟᱲᱮᱭᱟᱜᱼᱟ ᱚᱠᱟ ᱞᱮᱠᱟᱱᱟᱜ ᱠᱩᱠᱞᱤ ᱦᱤᱡᱩᱜᱼᱟ᱾ ᱛᱚ ᱢᱟᱱᱪᱤᱛᱟᱹᱨ ᱨᱮ ᱢᱮᱱᱟᱹᱧ ᱡᱮ ᱢᱟᱱᱪᱤᱛᱟᱹᱨ ᱫᱚ ᱟᱵᱚ ᱫᱚ ᱢᱮᱱ ᱛᱟᱦᱮᱱᱟᱠᱚ ᱡᱮ ᱥᱮ ᱟᱹᱰᱤᱜᱟᱱ ᱵᱚᱱ ᱢᱚᱱᱮ ᱛᱟᱦᱮᱱᱟ ᱡᱮ ᱦᱟᱸᱰᱮ ᱱᱟᱰᱮ ᱠᱷᱚᱱ ᱠᱩᱠᱞᱤ ᱦᱤᱡᱩᱜᱼᱟ᱾ ᱛᱚ ᱚᱱᱠᱟ ᱠᱟᱛᱷᱟ ᱫᱚ ᱵᱟᱝ ᱠᱟᱱᱟ᱾ ᱱᱚᱣᱟ ᱨᱮᱱᱟᱜ ᱫᱚ ᱢᱤᱫᱴᱮᱱ ᱱᱤᱨᱫᱤᱥᱴᱚ ᱢᱤᱫᱴᱮᱱ ᱴᱚᱯᱤᱠ ᱢᱮᱱᱟᱜᱼᱟ, ᱢᱮᱱᱫᱚ ᱟᱵᱚᱣᱟᱜ ᱡᱟᱦᱟᱸ 10 ᱜᱚᱴᱟᱝ ᱴᱚᱯᱤᱠ, ᱱᱚᱣᱟ 10 ᱜᱚᱴᱟᱝ ᱴᱚᱯᱤᱠ ᱛᱟᱞᱟ ᱠᱷᱚᱱ ᱜᱮ ᱠᱤᱱᱛᱩ ᱟᱵᱚᱣᱟᱜ ᱢᱟᱱᱪᱤᱛᱟᱹᱨ ᱨᱮᱱᱟᱜ ᱠᱩᱠᱞᱤ ᱫᱚ ᱦᱤᱡᱩᱜ ᱛᱟᱦᱮᱱᱟ᱾ ᱛᱚ 10 ᱜᱚᱴᱟᱝ ᱡᱟᱦᱟᱸ ᱴᱚᱯᱤᱠ, ᱛᱚ ᱱᱚᱣᱟ 10 ᱜᱚᱴᱟᱝ ᱴᱚᱯᱤᱠ ᱱᱟᱥᱮᱱᱟᱜ ᱵᱚᱱ ᱧᱮᱞ ᱞᱮᱜᱮ᱾ ᱱᱚᱰᱮ ᱡᱟᱦᱟᱸ ᱵᱚᱱ ᱧᱮᱞ ᱧᱟᱢ ᱮᱫᱟ ᱟᱵᱚᱣᱟᱜ 10 ᱜᱚᱴᱟᱝ ᱴᱚᱯᱤᱠ, ᱢᱮᱱᱫᱚ 11 ᱜᱚᱴᱟᱝ ᱴᱚᱯᱤᱠ᱾ ᱛᱚ ᱱᱚᱰᱮ ᱡᱟᱦᱟᱸ ᱟᱵᱚᱣᱟᱜ ᱢᱮᱱᱟᱜᱼᱟ, ᱱᱟᱹᱭ ᱢᱮᱱᱟᱜ ᱛᱟᱵᱚᱱᱟ, ᱫᱟᱨᱦᱟ ᱢᱮᱱᱟᱜᱼᱟ, ᱵᱩᱨᱩ ᱢᱮᱱᱟᱜᱼᱟ, ᱦᱟᱥᱟ ᱢᱮᱱᱟᱜᱼᱟ, ᱛᱟᱨᱯᱚᱨᱮ ᱥᱟᱦᱟᱨ ᱱᱟᱜᱟᱨ, ᱢᱮᱱᱫᱚ ᱥᱟᱦᱟᱨ ᱟᱨ ᱱᱟᱜᱟᱨ, ᱟᱨ ᱢᱤᱫᱴᱮᱱ ᱢᱮᱱᱟᱜ ᱛᱟᱵᱚᱱᱟ ᱪᱮᱫ, ᱦᱚᱲ ᱞᱮᱠᱷᱟ, ᱛᱟᱨᱯᱚᱨᱮ ᱢᱮᱱᱟᱜᱼᱟ ᱩᱰᱟᱹᱣ ᱜᱟᱹᱰᱤ ᱨᱮᱱᱟᱜ ᱡᱟᱦᱟᱸ ᱫᱚᱵᱟᱴᱤ, ᱢᱮᱱᱫᱚ ᱵᱚᱱᱫᱚᱨ᱾ ᱤᱱᱟᱹ ᱛᱟᱭᱚᱢ ᱡᱟᱦᱟᱸ ᱢᱮᱱᱟᱜᱼᱟ ᱱᱚᱰᱮ, ᱤᱱᱟᱹ ᱛᱟᱭᱚᱢ ᱢᱮᱱᱟᱜᱼᱟ ᱡᱟᱦᱟᱡᱽ ᱫᱚᱵᱟᱴᱤ, ᱟᱨ ᱱᱚᱛᱮ ᱡᱟᱦᱟᱸ ᱵᱚᱱ ᱧᱮᱞ ᱧᱟᱢ ᱮᱫᱟ ᱦᱩᱱᱟᱹᱨ ᱛᱟᱞᱢᱟ, ᱟᱨ ᱵᱚᱱ ᱧᱮᱞ ᱧᱟᱢ ᱮᱫᱟ ᱦᱩᱱᱟᱹᱨ ᱛᱟᱞᱢᱟ ᱛᱟᱭᱚᱢ ᱡᱟᱦᱟᱸ ᱵᱚᱱ ᱧᱮᱞ ᱧᱟᱢ ᱮᱫᱟ, ᱚᱱᱟ ᱫᱚ ᱦᱩᱭᱩᱜ ᱠᱟᱱᱟ ᱡᱚᱯᱟᱹᱛᱤ ᱟᱨᱡᱟᱣ᱾ ᱤᱱᱟᱹ ᱛᱟᱭᱚᱢ ᱡᱟᱦᱟᱸ ᱢᱮᱱᱟᱜᱼᱟ ᱡᱟᱹᱲᱤ ᱴᱚᱴᱷᱟ᱾ ᱛᱚ ᱟᱵᱚ ᱵᱚᱱ ᱱᱚᱰᱮ ᱟᱵᱚ ᱠᱩᱠᱞᱤ ᱵᱚᱱ ᱧᱮᱞ ᱧᱟᱢᱟ ᱵᱟᱨ ᱨᱚᱠᱚᱢ, ᱢᱮᱱᱫᱚ ᱢᱤᱫᱴᱮᱱ ᱫᱚ ᱛᱟᱦᱮᱱ ᱠᱟᱱᱟ ᱥᱚᱫᱚᱨ ᱨᱮ ᱟᱨ ᱢᱤᱫᱴᱮᱱ ᱫᱚ ᱛᱟᱦᱮᱱ ᱠᱟᱱᱟ ᱫᱟᱱᱟᱝ ᱨᱮ, ᱢᱮᱱᱫᱚ ᱪᱩᱠᱩ ᱨᱮ᱾ ᱛᱚ ᱟᱵᱚᱣᱟᱜ ᱱᱚᱜᱼᱚ ᱱᱚᱝᱠᱟ ᱠᱟᱛᱮᱫ ᱟᱵᱚ ᱠᱚᱨᱟᱣ ᱞᱟᱜᱟᱣ ᱵᱚᱱᱟ ᱦᱟᱸᱜ᱾ ᱛᱚ ᱚᱠᱟ ᱞᱮᱠᱟ ᱠᱟᱛᱮᱫ ᱦᱟᱸᱜ ᱵᱚᱱ ᱠᱚᱨᱟᱣᱟ ᱚᱱᱟ ᱫᱚ ᱛᱟᱭᱚᱢ ᱛᱤᱧ ᱞᱟᱹᱭᱟ᱾ ᱛᱚ ᱥᱟᱡᱮᱥᱮᱱ ᱯᱩᱭᱞᱩ ᱵᱚᱱ ᱧᱮᱞᱟ᱾ ᱛᱚ ᱟᱵᱚᱣᱟᱜ ᱪᱩᱠᱩ ᱨᱮᱱᱟᱜ ᱡᱟᱦᱟᱸ ᱠᱩᱠᱞᱤ, ᱚᱱᱟ ᱫᱚ ᱡᱩᱫᱤ ᱱᱚᱝᱠᱟ ᱡᱮᱞᱮᱠᱟᱧ ᱢᱮᱱᱟ, ᱥᱤᱧᱚᱛ ᱨᱮᱱᱟᱜ ᱡᱩᱫᱤ ᱩᱛᱛᱚᱨ ᱱᱟᱠᱷᱟ ᱨᱮᱱᱟᱜ ᱡᱟᱦᱟᱸ ᱢᱚᱦᱟᱱᱚᱜᱚᱨ ᱡᱩᱫᱤ ᱱᱚᱝᱠᱟ ᱛᱟᱦᱮᱱᱟ, ᱛᱚ ᱱᱚᱣᱟ ᱨᱮᱱᱟᱜ ᱡᱟᱦᱟᱸ ᱢᱚᱦᱟᱱᱚᱜᱚᱨ ᱫᱚ ᱦᱟᱸᱜ ᱪᱩᱠᱩ ᱨᱮ ᱢᱮᱱᱟᱜᱼᱟ᱾ ᱛᱚ ᱱᱚᱰᱮ ᱟᱵᱚ ᱵᱩᱡᱽ ᱞᱟᱜᱟᱣ ᱵᱚᱱᱟ ᱡᱮ ᱚᱠᱟᱴᱟᱜ ᱠᱟᱱᱟ ᱢᱚᱦᱟᱱᱚᱜᱚᱨ᱾ ᱛᱚ ᱦᱮᱸ ᱮᱱᱠᱟ ᱠᱟᱛᱮᱫ ᱦᱟᱸᱜ ᱚᱱᱟ ᱫᱚ ᱪᱩᱠᱩ ᱨᱮᱱᱟᱜ ᱡᱟᱦᱟᱸ ᱫᱟᱱᱟᱝ ᱠᱩᱠᱞᱤ, ᱫᱟᱱᱟᱝ ᱨᱮ ᱛᱮᱞᱟ ᱫᱚ ᱦᱟᱸᱜ ᱢᱮᱱᱟᱜᱼᱟ᱾ ᱛᱚ ᱦᱮᱸ ᱱᱤᱝᱠᱟᱱᱟᱜ ᱡᱮᱢᱚᱱ ᱟᱵᱚ ᱵᱚᱱ ᱧᱮᱞ ᱫᱟᱲᱮᱭᱟᱜᱼᱟ᱾ ᱛᱚ ᱢᱤᱫᱴᱮᱱ ᱥᱚᱫᱚᱨᱟᱜ ᱢᱤᱫᱴᱮᱱ ᱛᱟᱦᱮᱱᱟ ᱟᱨ ᱢᱤᱫᱴᱮᱱ ᱛᱟᱦᱮᱱᱟ ᱫᱟᱱᱟᱝ ᱨᱮᱱᱟᱜ ᱠᱩᱠᱞᱤ᱾ ᱛᱚ ᱟᱵᱚᱣᱟᱜ ᱱᱚᱣᱟ ᱡᱟᱦᱟᱸ 2025 ᱢᱟᱫᱽᱫᱷᱚᱢᱤᱠ ᱡᱟᱦᱟᱸᱭ ᱵᱚᱱ ᱮᱢᱟᱜ ᱠᱟᱱᱟ ᱦᱟᱸᱜ, ᱛᱚ ᱚᱠᱟ ᱞᱮᱠᱟᱱᱟᱜ ᱥᱟᱡᱮᱥᱮᱱ, ᱱᱚᱣᱟ ᱥᱟᱡᱮᱥᱮᱱ ᱱᱟᱥᱮᱱᱟᱜ ᱧᱮᱞ ᱯᱮ᱾ ᱡᱮᱞᱮᱠᱟ ᱯᱩᱭᱞᱩ ᱨᱮ ᱢᱮᱱᱟᱜᱼᱟ ᱱᱟᱹᱭ ᱠᱷᱚᱡ, ᱛᱚ ᱱᱟᱹᱭ ᱠᱷᱚᱡ ᱡᱟᱦᱟᱸ ᱵᱷᱮᱨᱤ ᱤᱢᱯᱚᱨᱴᱮᱱᱴ ᱞᱟᱦᱟ ᱵᱟᱨ ᱡᱟᱦᱟᱸ ᱠᱩᱠᱞᱤ ᱦᱮᱡ ᱟᱠᱟᱱᱟ, ᱞᱟᱦᱟ ᱵᱟᱨ ᱫᱚ ᱦᱮᱡ ᱟᱠᱟᱱ ᱛᱟᱵᱚᱱᱟ ᱟᱵᱚᱣᱟᱜ ᱱᱚᱨᱢᱚᱫᱟ ᱱᱟᱹᱭ, ᱢᱟᱱᱮ ᱱᱤᱭᱟᱹ ᱵᱟᱨ ᱫᱚ ᱱᱚᱨᱢᱚᱫᱟ ᱱᱟᱹᱭ ᱫᱚ ᱵᱟᱝ ᱦᱤᱡᱩᱜ ᱠᱟᱱᱟ᱾ ᱡᱟᱦᱟᱸ ᱤᱢᱯᱚᱨᱴᱮᱱᱴ ᱠᱩᱠᱞᱤ ᱫᱚ ᱦᱩᱭᱩᱜ ᱠᱟᱱᱟ ᱪᱮᱫ, ᱛᱟᱯᱛᱤ ᱱᱟᱹᱭ ᱦᱩᱭᱩᱜ ᱠᱟᱱᱟ, ᱦᱮᱸ ᱥᱮ᱾ ᱛᱟᱯᱛᱤ ᱱᱟᱹᱭ ᱦᱮᱡ ᱮᱱᱟ᱾ ᱛᱟᱯᱛᱤ ᱱᱟᱹᱭ ᱛᱟᱭᱚᱢ ᱡᱟᱦᱟᱸ ᱵᱚᱱ ᱧᱮᱞ ᱧᱟᱢ ᱮᱫᱟ ᱠᱟᱵᱮᱨᱤ ᱱᱟᱹᱭ, ᱱᱚᱰᱮ ᱱᱟᱥᱮᱱᱟᱜ ᱢᱤᱥᱴᱮᱠ ᱢᱮᱱᱟᱜᱼᱟ ᱥᱯᱮᱞᱤᱝ, ᱠᱟᱵᱮᱨᱤ ᱱᱟᱹᱭ᱾ ᱤᱱᱟᱹ ᱛᱟᱭᱚᱢ ᱢᱚᱦᱟᱱᱚᱱᱫᱤ ᱱᱟᱹᱭ, ᱤᱱᱟᱹ ᱛᱟᱭᱚᱢ ᱡᱟᱦᱟᱸ ᱠᱨᱤᱥᱱᱟ ᱱᱟᱹᱭ, ᱦᱮᱸ ᱥᱮ᱾ ᱟᱨ ᱱᱤᱭᱟᱹ ᱛᱟᱭᱚᱢ ᱡᱟᱦᱟᱸ ᱮᱠᱥᱴᱨᱟ ᱵᱚᱱ ᱯᱟᱲᱦᱟᱣ ᱫᱚᱦᱚᱭᱟ, ᱮᱠᱥᱴᱨᱟ ᱫᱚᱵᱚᱱ ᱯᱟᱲᱦᱟᱣ ᱫᱚᱦᱚᱭᱟ ᱪᱮᱫ, ᱜᱳᱫᱟᱵᱚᱨᱤ ᱱᱟᱹᱭ, ᱟᱨ ᱢᱤᱫᱴᱮᱱ ᱦᱩᱭᱩᱜ ᱠᱟᱱᱟ ᱪᱮᱫ, ᱞᱩᱱᱤ ᱱᱟᱹᱭ᱾ ᱱᱚᱜᱼᱚ ᱱᱚᱰᱮ ᱱᱟᱥᱮᱱᱟᱜ ᱵᱟᱝ ᱢᱤᱥᱴᱮᱠ ᱢᱮᱱᱟᱜᱼᱟ, ᱱᱚᱣᱟ ᱫᱚ ᱦᱩᱭᱩᱜᱼᱟ ᱜᱟᱝ ᱱᱟᱹᱭ᱾ ᱛᱟᱦᱚᱞᱮ ᱦᱮᱸ ᱱᱤᱝᱠᱟ ᱛᱟᱦᱮᱸ ᱠᱟᱱᱟ ᱱᱟᱹᱭ ᱨᱮᱱᱟᱜ ᱡᱟᱦᱟᱸ ᱱᱮᱜᱼᱮ ᱱᱤᱭᱟᱹ ᱠᱚ ᱢᱩᱫᱽ ᱨᱮᱜᱮ ᱦᱟᱸᱜ ᱡᱟᱹᱱᱤᱡ ᱠᱷᱟᱱ ᱟᱥᱟᱭᱮᱫᱟᱹᱧ ᱟᱯᱮ ᱧᱟᱢ ᱫᱟᱲᱮᱭᱟᱜᱼᱟ ᱯᱮ᱾ ᱟᱨ ᱱᱤᱭᱟᱹ ᱛᱟᱭᱚᱢ ᱡᱟᱦᱟᱸ ᱥᱟᱡᱮᱥᱚᱱ ᱢᱮᱱᱟᱜᱼᱟ ᱫᱟᱨᱦᱟ ᱠᱷᱚᱡ, ᱫᱟᱨᱦᱟ ᱠᱷᱚᱡ ᱫᱚ ᱦᱩᱭᱩᱜ ᱠᱟᱱᱟ ᱪᱮᱫ ᱞᱮᱠᱟ, ᱥᱚᱢᱵᱚᱨ ᱫᱟᱨᱦᱟ ᱢᱮᱱᱟᱜᱼᱟ, ᱚᱱᱟ ᱛᱟᱨᱯᱚᱨᱮ ᱢᱮᱱᱟᱜᱼᱟ ᱪᱮᱫ, ᱞᱳᱠᱴᱟᱠ ᱫᱟᱨᱦᱟ, ᱤᱱᱟᱹ ᱛᱟᱭᱚᱢ ᱡᱟᱦᱟᱸ ᱢᱮᱱᱟᱜᱼᱟ ᱩᱞᱟᱨ ᱫᱟᱨᱦᱟ, ᱤᱱᱟᱹ ᱛᱟᱭᱚᱢ ᱱᱚᱰᱮᱱᱟᱜ ᱵᱷᱮᱨᱤ ᱤᱢᱯᱚᱨᱴᱮᱱᱴ ᱫᱚ ᱦᱟᱸᱜ ᱪᱟᱵᱟᱭᱮᱱᱟ᱾ ᱤᱱᱟᱹ ᱛᱟᱭᱚᱢ ᱡᱟᱦᱟᱸ ᱢᱮᱱᱟᱜᱼᱟ ᱮᱠᱥᱴᱨᱟ, ᱮᱠᱥᱴᱨᱟ ᱡᱟᱦᱟᱸ ᱵᱚᱱ ᱠᱚᱨᱟᱣ ᱫᱚᱦᱚ ᱠᱟᱜᱼᱟ, ᱮᱠᱥᱴᱨᱟ ᱫᱚᱵᱚᱱ ᱠᱚᱨᱟᱣ ᱫᱚᱦᱚ ᱠᱟᱜᱼᱟ ᱯᱮᱝᱜᱚᱝ ᱫᱟᱨᱦᱟ, ᱦᱮᱸ ᱥᱮ᱾ ᱤᱱᱟᱹ ᱛᱟᱭᱚᱢ ᱢᱮᱱᱟᱜᱼᱟ ᱥᱚᱞᱴ ᱞᱮᱠ ᱫᱟᱨᱦᱟ, ᱤᱱᱟᱹ ᱛᱟᱭᱚᱢ ᱡᱟᱦᱟᱸ ᱢᱮᱱᱟᱜᱼᱟ ᱠᱳᱞᱟᱨᱩ ᱫᱟᱨᱦᱟ, ᱤᱱᱟᱹ ᱛᱟᱭᱚᱢ ᱢᱮᱱᱟᱜᱼᱟ ᱵᱷᱮᱢᱵᱟᱱᱟᱫᱽ ᱫᱟᱨᱦᱟ, ᱦᱮᱸ ᱥᱮ, ᱵᱷᱮᱢᱵᱟᱱᱟᱫᱽ ᱫᱟᱨᱦᱟ᱾ ᱵᱷᱮᱨᱤ ᱤᱢᱯᱚᱨᱴᱮᱱᱴ ᱠᱩᱠᱞᱤ ᱠᱟᱱᱟ ᱱᱚᱣᱟ ᱠᱚ, ᱠᱚᱨᱟᱣ ᱠᱟᱛᱮᱫ ᱵᱚᱱ ᱪᱟᱞᱟᱜᱼᱟ ᱛᱚ ᱟᱵᱚ ᱵᱚᱱ ᱟᱥᱟᱭᱮᱫᱟᱹᱧ ᱧᱟᱢ ᱜᱮᱭᱟᱵᱚᱱ᱾ ᱤᱱᱟᱹ ᱠᱷᱚᱡ ᱡᱟᱦᱟᱸ ᱢᱮᱱᱟᱜᱼᱟ ᱵᱩᱨᱩ ᱠᱷᱚᱡ ᱦᱟᱸᱜ, ᱵᱩᱨᱩ ᱠᱷᱚᱡ ᱫᱚ ᱦᱩᱭᱩᱜ ᱠᱟᱱᱟ ᱪᱮᱫ, ᱱᱤᱞᱜᱤᱨᱤ, ᱛᱟᱨᱯᱚᱨᱮ ᱢᱮᱱᱟᱜᱼᱟ ᱟᱨᱟᱵᱚᱞᱞᱤ, ᱛᱟᱨᱯᱚᱨᱮ ᱵᱤᱱᱫᱷᱚ ᱵᱩᱨᱩᱢᱟᱞᱟ, ᱛᱟᱨᱯᱚᱨᱮ ᱢᱮᱱᱟᱜᱼᱟ ᱥᱤᱵᱟᱞᱤᱠ, ᱛᱟᱨᱯᱚᱨᱮ ᱢᱮᱱᱟᱜᱼᱟ ᱥᱟᱛᱯᱩᱨᱟ᱾ ᱛᱚ ᱟᱵᱚ ᱦᱮᱸᱜᱼᱮ ᱱᱤᱭᱟᱹ ᱠᱚ ᱵᱩᱨᱩ ᱫᱚ ᱦᱟᱸᱜ ᱵᱷᱮᱨᱤ ᱤᱢᱯᱚᱨᱴᱮᱱᱴ ᱠᱟᱱᱟ᱾ ᱤᱱᱟᱹ ᱛᱟᱭᱚᱢ ᱡᱟᱦᱟᱸ ᱮᱠᱥᱴᱨᱟ ᱵᱚᱱ ᱠᱚᱨᱟᱣ ᱠᱟᱜᱼᱟ, ᱮᱠᱥᱴᱨᱟ ᱫᱚᱵᱚᱱ ᱠᱚᱨᱟᱣ ᱠᱟᱜᱼᱟ ᱱᱚᱸᱰᱮ ᱠᱷᱚᱡ K2, ᱦᱮᱸ ᱥᱮ, K2 ᱛᱟᱭᱚᱢ ᱯᱤᱨ ᱯᱟᱧᱡᱟᱞ, ᱯᱤᱨ ᱯᱟᱧᱡᱟᱞ ᱛᱟᱭᱚᱢ ᱜᱟᱨᱳ, ᱜᱟᱨᱳ ᱛᱟᱭᱚᱢ ᱠᱷᱟᱥᱤᱭᱟ, ᱛᱟᱨᱯᱚᱨᱮ ᱡᱚᱭᱚᱱᱛᱤᱭᱟ᱾ ᱦᱮᱸᱜᱼᱮ ᱱᱤᱭᱟᱹ ᱠᱚᱵᱚᱱ ᱠᱚᱨᱟᱣ ᱫᱚᱦᱚ ᱠᱟᱜ ᱠᱷᱟᱡ ᱜᱮ ᱢᱚᱴᱟᱢᱩᱴᱤ ᱵᱩᱨᱩ ᱨᱮᱱᱟᱜ, ᱵᱩᱨᱩ ᱯᱟᱥᱴᱟ ᱠᱷᱚᱡ ᱫᱚ ᱡᱩᱫᱤ ᱠᱩᱠᱞᱤ ᱦᱤᱡᱩᱜᱼᱟ, ᱞᱟᱦᱟ ᱵᱟᱨ ᱫᱚ ᱦᱟᱸᱜ ᱵᱩᱨᱩ ᱯᱟᱥᱴᱟ ᱠᱷᱚᱡ ᱫᱚ ᱦᱟᱸᱜ ᱠᱩᱠᱞᱤ ᱫᱚ ᱚᱱᱠᱟᱱᱟᱜ ᱫᱚ ᱵᱟᱝ ᱦᱮᱡ ᱟᱠᱟᱱᱟ, ᱱᱤᱭᱟᱹ ᱵᱟᱨ ᱦᱤᱡᱩᱜ ᱨᱮᱱᱟᱜ ᱪᱟᱱᱥᱮᱥ ᱵᱮᱥᱤ ᱢᱮᱱᱟᱜᱼᱟ, ᱪᱮᱫᱟᱜ ᱥᱮ ᱞᱟᱦᱟ ᱵᱟᱨ ᱫᱚ ᱦᱮᱡ ᱟᱠᱟᱱᱟ ᱢᱮᱜᱷᱟᱞᱚᱭ ᱴᱚᱰᱟᱝ ᱴᱟᱺᱰᱤ ᱦᱮᱡ ᱟᱠᱟᱱ ᱛᱟᱵᱚᱱᱟ ᱵᱩᱨᱩ ᱠᱷᱚᱡ ᱫᱚ᱾ ᱛᱚ ᱤᱱᱟᱹ ᱛᱟᱭᱚᱢ ᱡᱟᱦᱟᱸ ᱢᱮᱱᱟᱜᱼᱟ ᱥᱟᱦᱟᱨ ᱟᱨ ᱱᱟᱜᱟᱨ ᱠᱷᱚᱡ, ᱥᱟᱦᱟᱨ ᱟᱨ ᱱᱟᱜᱟᱨ ᱠᱷᱚᱡ ᱫᱚ ᱢᱮᱱᱟᱜᱼᱟ ᱫᱤᱞᱞᱤ ᱢᱮᱱᱟᱜᱼᱟ, ᱤᱱᱟᱹ ᱛᱟᱭᱚᱢ ᱢᱮᱱᱟᱜᱼᱟ ᱠᱳᱞᱠᱟᱛᱟ, ᱤᱱᱟᱹ ᱛᱟᱭᱚᱢ ᱢᱩᱢᱵᱟᱭ ᱟᱨ ᱪᱮᱱᱱᱟᱭ᱾ ᱛᱚ ᱤᱧ ᱡᱟᱦᱟᱸ ᱠᱟᱛᱷᱟᱧ ᱢᱮᱱᱮᱫ ᱛᱟᱦᱮᱱᱟ ᱡᱮ ᱪᱩᱠᱩ ᱠᱩᱠᱞᱤ, ᱢᱮᱱᱫᱚ ᱱᱚᱸᱰᱮ ᱠᱷᱚᱡ ᱟᱵᱚᱣᱟᱜ ᱫᱟᱱᱟᱝ ᱨᱮ ᱛᱮᱞᱟ ᱛᱟᱦᱮᱱᱟ, ᱤᱱᱠᱟᱹᱱᱟᱜ ᱦᱟᱸᱜ ᱦᱤᱡᱩᱜ ᱨᱮᱱᱟᱜ ᱪᱟᱱᱥᱮᱥ ᱢᱮᱱᱟᱜ ᱜᱮᱭᱟ᱾ ᱛᱚ ᱡᱟᱦᱟᱸᱧ ᱢᱮᱱᱫᱟ ᱡᱮ ᱱᱚᱸᱰᱮ ᱫᱚ ᱡᱩᱫᱤ ᱠᱚ ᱠᱩᱞᱤ ᱵᱚᱱᱟ ᱡᱮ ᱥᱤᱧᱚᱛ ᱨᱮᱱᱟᱜ ᱡᱟᱦᱟᱸ ᱩᱛᱛᱚᱨ ᱱᱟᱠᱷᱟ ᱨᱮᱱᱟᱜ ᱢᱚᱦᱟᱱᱚᱜᱚᱨ ᱡᱩᱫᱤ ᱦᱮᱡ ᱮᱱ ᱛᱟᱵᱚᱱᱟ ᱠᱩᱠᱞᱤ ᱨᱮ, ᱛᱟᱦᱚᱞᱮ ᱛᱮᱞᱟ ᱫᱚ ᱪᱮᱫ ᱦᱩᱭᱩᱜᱼᱟ? ᱛᱮᱞᱟ ᱫᱚ ᱦᱩᱭᱩᱜᱼᱟ ᱫᱤᱞᱞᱤ, ᱴᱷᱤᱠ ᱜᱮᱭᱟ᱾ ᱤᱱᱟᱹ ᱛᱟᱭᱚᱢ ᱡᱩᱫᱤ ᱱᱚᱸᱰᱮ ᱠᱷᱚᱡ ᱡᱟᱦᱟᱸ ᱠᱚ ᱠᱩᱞᱤ ᱵᱚᱱᱟ ᱡᱮ ᱯᱚᱪᱷᱤᱢ ᱫᱚᱨᱭᱟ ᱠᱟᱛᱟ ᱨᱮᱱᱟᱜ ᱢᱤᱫᱴᱟᱝ ᱢᱚᱦᱟᱱᱚᱜᱚᱨ ᱡᱩᱫᱤ ᱠᱚ ᱠᱩᱞᱤ ᱵᱚᱱᱟ, ᱯᱚᱪᱷᱤᱢ ᱫᱚᱨᱭᱟ ᱠᱟᱛᱟ, ᱦᱮᱸ ᱥᱮ, ᱟᱵᱚᱣᱟᱜ ᱡᱩᱫᱤ ᱯᱷᱩᱞ ᱤᱱᱰᱤᱭᱟ ᱢᱮᱯ ᱵᱚᱱ ᱧᱮᱞᱟ, ᱛᱚ ᱤᱱᱰᱤᱭᱟ ᱨᱮᱱᱟᱜ ᱱᱚᱛᱮ ᱡᱟᱦᱟᱸ ᱢᱮᱱᱟᱜᱼᱟ, ᱱᱚᱛᱮ ᱫᱚ ᱦᱩᱭᱩᱜ ᱠᱟᱱᱟ ᱪᱮᱫ? ᱥᱟᱢᱟᱝ ᱱᱟᱠᱷᱟ, ᱦᱮᱸ ᱥᱮ, ᱟᱨ ᱱᱚᱛᱮ ᱦᱩᱭᱩᱜ ᱠᱟᱱᱟ ᱯᱟᱪᱷᱮ ᱱᱟᱠᱷᱟ᱾ ᱛᱟᱦᱚᱞᱮ ᱟᱵᱚ ᱱᱚᱰᱮ ᱠᱚ ᱢᱮᱱ ᱠᱟᱫᱟ ᱯᱚᱪᱷᱤᱢ ᱫᱚᱨᱭᱟ ᱠᱟᱛᱟ ᱨᱮᱱᱟᱜ ᱢᱤᱫᱴᱟᱝ ᱢᱚᱦᱟᱱᱚᱜᱚᱨ, ᱛᱟᱦᱚᱞᱮ ᱱᱚᱣᱟ ᱨᱮᱱᱟᱜ ᱛᱮᱞᱟ ᱫᱚ ᱦᱩᱭᱩᱜᱼᱟ ᱪᱮᱫ? ᱢᱩᱢᱵᱟᱭ ᱦᱩᱭᱩᱜᱼᱟ᱾ ᱤᱱᱠᱟᱹᱜᱮ ᱡᱩᱫᱤ ᱠᱚ ᱢᱮᱱᱟ ᱥᱟᱢᱟᱝ ᱥᱤᱧᱚᱛ ᱨᱮᱱᱟᱜ ᱢᱤᱫᱴᱮᱱ ᱢᱚᱦᱟᱱᱚᱜᱚᱨ ᱡᱩᱫᱤ ᱠᱚ ᱢᱮᱱᱟ, ᱛᱟᱦᱚᱞᱮ ᱠᱳᱞᱠᱟᱛᱟ ᱦᱩᱭᱩᱜᱼᱟ, ᱦᱮᱸ ᱥᱮ᱾ ᱟᱨ ᱡᱩᱫᱤ ᱥᱟᱢᱟᱝ ᱫᱚᱨᱭᱟ ᱠᱟᱛᱟ ᱨᱮᱱᱟᱜ ᱢᱤᱫᱴᱟᱝ ᱢᱚᱦᱟᱱᱚᱜᱚᱨ ᱠᱚ ᱢᱮᱱᱟ, ᱤᱱᱟᱹ ᱠᱷᱟᱱ ᱫᱚ ᱪᱮᱱᱱᱟᱭ ᱦᱩᱭᱩᱜᱼᱟ᱾ ᱤᱱᱟᱹ ᱛᱟᱭᱚᱢ ᱡᱟᱦᱟᱸ ᱢᱮᱱᱟᱜᱼᱟ ᱦᱟᱥᱟ ᱠᱷᱚᱱ, ᱦᱟᱥᱟ ᱫᱚ ᱦᱩᱭᱩᱜ ᱠᱟᱱᱟ ᱪᱮᱫ ᱞᱮᱠᱟ? ᱢᱤᱫᱴᱟᱝ ᱜᱤᱛᱤᱞ ᱡᱟᱞᱟᱝ ᱦᱟᱥᱟ ᱴᱚᱴᱷᱟ, ᱦᱮᱸ ᱥᱮ, ᱟᱨ ᱢᱤᱫᱴᱟᱝ ᱦᱩᱭᱩᱜ ᱠᱟᱱᱟ ᱪᱮᱫ? ᱦᱮᱸᱫᱮ ᱦᱟᱥᱟ ᱴᱚᱴᱷᱟ, ᱟᱨ ᱢᱤᱫᱴᱟᱝ ᱞᱮᱴᱟᱨᱟᱭᱤᱴ ᱦᱟᱥᱟ ᱴᱚᱴᱷᱟ᱾ ᱦᱮᱸᱜᱼᱮ ᱱᱤᱭᱟᱹ ᱠᱚ ᱯᱮᱭᱟ ᱢᱩᱫᱽ ᱨᱮᱜᱮ ᱦᱟᱸᱜ ᱦᱤᱡᱩᱜ ᱨᱮᱱᱟᱜ ᱪᱟᱱᱥᱮᱥ ᱟᱹᱰᱤ ᱜᱟᱱ ᱢᱮᱱᱟᱜᱼᱟ, ᱦᱟᱥᱟ ᱠᱷᱚᱡ ᱦᱤᱡᱩᱜ ᱠᱟᱱ ᱠᱩᱠᱞᱤ᱾ ᱟᱨ ᱡᱩᱫᱤ ᱦᱟᱸᱜ ᱵᱚᱱ ᱯᱟᱲᱦᱟᱣ ᱠᱟᱜᱼᱟ ᱮᱠᱥᱴᱨᱟ ᱨᱮ, ᱛᱚ ᱦᱟᱥᱟ ᱠᱷᱚᱸᱫᱽᱨᱚᱝ ᱜᱟᱲ ᱢᱮᱱᱛᱮ ᱡᱩᱫᱤ ᱵᱚᱱ ᱯᱟᱲᱦᱟᱣᱟ, ᱤᱱᱟᱹᱠᱷᱟᱱ ᱢᱤᱫᱴᱮᱱ ᱮᱠᱥᱴᱨᱟ ᱵᱚᱱ ᱯᱟᱲᱦᱟᱣ ᱫᱚᱦᱚ ᱠᱟᱜᱼᱟ᱾ ᱟᱨ ᱚᱱᱟ ᱛᱟᱭᱚᱢ ᱡᱚᱠᱷᱚᱱ ᱡᱩᱫᱤ ᱵᱚᱱ ᱧᱮᱞᱟ, ᱱᱚᱰᱮ ᱦᱟᱸᱜ ᱡᱩᱫᱤ ᱦᱟᱸᱜ ᱵᱚᱱ ᱧᱮᱞᱟ ᱡᱮ ᱢᱤᱫᱴᱟᱝ ᱜᱤᱛᱤᱞ ᱡᱟᱞᱟᱝ ᱦᱟᱥᱟ ᱫᱚ ᱚᱠᱟ ᱨᱮᱱᱟᱜ ᱴᱚᱴᱷᱟ ᱠᱟᱱᱟ? ᱜᱤᱛᱤᱞ ᱡᱟᱞᱟᱝ ᱦᱟᱥᱟ ᱢᱮᱱᱛᱮ ᱟᱵᱚ ᱵᱚᱱ ᱧᱮᱞ ᱧᱟᱢᱟ ᱨᱟᱡᱚᱥᱛᱷᱟᱱ ᱠᱚᱨᱮ, ᱨᱟᱡᱚᱥᱛᱷᱟᱱ ᱨᱮᱱᱟᱜ ᱡᱟᱦᱟᱸ ᱯᱚᱪᱷᱤᱢ ᱦᱩᱫᱟᱹ ᱢᱮᱱᱟᱜᱼᱟ, ᱛᱟᱨᱯᱚᱨᱮ ᱢᱮᱱᱟᱜᱼᱟ ᱜᱩᱡᱽᱨᱟᱴ ᱨᱮᱱᱟᱜ ᱠᱚᱪᱪᱷᱮᱨ ᱨᱚᱱ ᱴᱚᱴᱷᱟ ᱠᱚᱨᱮ ᱢᱮᱱᱟᱜᱼᱟ, ᱦᱮᱸ ᱥᱮ᱾ ᱟᱨ ᱱᱚᱰᱮ ᱡᱟᱦᱟᱸ ᱦᱮᱸᱫᱮ ᱦᱟᱥᱟ ᱚᱠᱟ ᱠᱚᱨᱮ ᱵᱚᱱ ᱧᱮᱞ ᱧᱟᱢᱟ? ᱦᱮᱸᱫᱮ ᱦᱟᱥᱟ ᱵᱚᱱ ᱧᱮᱞ ᱧᱟᱢᱟ ᱟᱵᱚ ᱢᱚᱦᱟᱨᱟᱥᱴᱨᱚ, ᱢᱚᱫᱽᱫᱷᱚ ᱯᱨᱚᱫᱮᱥ, ᱠᱚᱨᱱᱟᱴᱚᱠ ᱠᱚᱨᱮ᱾ ᱟᱨ ᱡᱟᱦᱟᱸ ᱞᱮᱴᱟᱨᱟᱭᱤᱴ ᱦᱟᱥᱟ, ᱞᱮᱴᱟᱨᱟᱭᱤᱴ ᱦᱟᱥᱟ ᱫᱚᱵᱚᱱ ᱧᱮᱞ ᱧᱟᱢᱟ ᱟᱵᱚ ᱛᱟᱢᱤᱞᱱᱟᱲᱩ, ᱟᱥᱟᱢ, ᱢᱮᱜᱷᱟᱞᱚᱭ, ᱪᱷᱳᱴᱳᱱᱟᱜᱽᱯᱩᱨ, ᱴᱚᱰᱟᱝ ᱴᱟᱺᱰᱤ ᱠᱚᱨᱮ᱾ ᱟᱨ ᱮᱠᱥᱴᱨᱟ ᱯᱮ ᱯᱟᱲᱦᱟᱣ ᱫᱚᱦᱚ ᱠᱟᱜᱼᱟ ᱪᱮᱫ? ᱦᱟᱥᱟ ᱠᱷᱚᱸᱫᱽᱨᱚᱱ ᱜᱟᱲ, ᱦᱮᱸ ᱥᱮ᱾ ᱦᱟᱥᱟ ᱠᱷᱚᱸᱫᱽᱨᱚᱱ ᱜᱟᱲ ᱫᱚ ᱚᱠᱟᱨᱮ ᱢᱮᱱᱟᱜᱼᱟ? ᱡᱩᱫᱤ ᱟᱵᱚᱣᱟᱜ ᱠᱩᱠᱞᱤ ᱦᱮᱡ ᱮᱱ ᱜᱮᱭᱟ ᱦᱟᱥᱟ ᱠᱷᱚᱸᱫᱽᱨᱚᱱ ᱜᱟᱲ ᱢᱮᱱᱛᱮ, ᱛᱟᱦᱚᱞᱮ ᱱᱚᱣᱟ ᱨᱮᱱᱟᱜ ᱛᱮᱞᱟ ᱫᱚ ᱦᱩᱭᱩᱜ ᱛᱟᱵᱚᱱᱟ ᱪᱮᱫ? ᱵᱷᱳᱯᱟᱞ ᱦᱩᱭᱩᱜᱼᱟ, ᱦᱮᱸ ᱥᱮ᱾ ᱦᱟᱥᱟ ᱠᱷᱚᱸᱫᱽᱨᱚᱱ ᱜᱟᱲ ᱫᱚ ᱵᱷᱳᱯᱟᱞ ᱨᱮ᱾ ᱤᱱᱟᱹ ᱛᱟᱭᱚᱢ ᱡᱟᱦᱟᱸ ᱢᱮᱱᱟᱜᱼᱟ, ᱚᱸᱰᱮ ᱱᱟᱥᱮᱱᱟᱜ ᱵᱟᱝ ᱧᱮᱞ ᱴᱷᱤᱠᱚᱜ ᱠᱟᱱᱟ, ᱤᱠᱟᱹ ᱠᱟᱹᱧ ᱯᱮ᱾ ᱛᱚ ᱱᱚᱰᱮ ᱡᱟᱦᱟᱸ ᱢᱮᱱᱟᱜᱼᱟ, ᱩᱰᱟᱹᱱ ᱜᱟᱹᱰᱤ ᱫᱚ ᱵᱟᱹᱴᱤ, ᱢᱮᱱᱫᱚ ᱩᱰᱟᱹᱱ ᱜᱟᱹᱰᱤ ᱚᱠᱟ ᱠᱚᱨᱮ ᱛᱤᱸᱜᱩᱱᱟ, ᱦᱮᱸ ᱥᱮ᱾ ᱛᱚ ᱱᱚᱰᱮ ᱢᱤᱫᱴᱮᱱ ᱢᱮᱱᱟᱜ ᱛᱟᱵᱚᱱᱟ ᱫᱚᱠᱠᱷᱤᱱ ᱵᱷᱟᱨᱚᱛ ᱨᱮᱱᱟᱜ ᱢᱤᱫᱴᱟᱝ ᱥᱟᱸᱜᱮ ᱫᱤᱥᱚᱢᱟᱱ ᱩᱰᱟᱹᱱ ᱜᱟᱹᱰᱤ ᱫᱚᱵᱟᱴᱤ᱾ ᱠᱩᱠᱞᱤ ᱡᱩᱫᱤ ᱦᱤᱡᱩᱜᱼᱟ, ᱮᱱᱠᱷᱟᱱ ᱟᱵᱚᱣᱟᱜ ᱛᱮᱞᱟ ᱨᱮ ᱪᱮᱫ ᱦᱩᱭᱩᱜᱼᱟ? ᱛᱮᱞᱟ ᱨᱮ ᱦᱩᱭᱩᱜᱼᱟ ᱪᱮᱱᱱᱟᱭ ᱦᱩᱭᱩᱜᱼᱟ, ᱦᱮᱸ ᱥᱮ᱾ ᱟᱵᱚᱣᱟᱜ ᱫᱚᱠᱠᱷᱤᱱ ᱵᱷᱟᱨᱚᱛ ᱨᱮᱱᱟᱜ ᱢᱤᱫᱴᱟᱝ ᱟᱱᱛᱚᱨᱡᱟᱛᱤᱠ ᱡᱟᱦᱟᱸ ᱠᱚ ᱢᱮᱛᱟᱜ ᱠᱟᱱᱟ, ᱥᱮ ᱥᱟᱸᱜᱮ ᱫᱤᱥᱚᱢᱟᱱ ᱵᱤᱢᱟᱱ ᱵᱚᱱᱫᱚᱨ ᱡᱟᱦᱟᱸ ᱠᱚ ᱢᱮᱛᱟᱜ ᱠᱟᱱᱟ, ᱚᱱᱟ ᱫᱚ ᱦᱩᱭᱩᱜᱼᱟ ᱪᱮᱫ? ᱪᱮᱱᱱᱟᱭ ᱦᱩᱭᱩᱜᱼᱟ᱾ ᱟᱨ ᱢᱤᱫᱴᱟᱝ ᱦᱩᱭᱩᱜ ᱠᱟᱱᱟ ᱪᱮᱫ? ᱤᱱᱟᱹ ᱛᱟᱭᱚᱢ ᱡᱟᱦᱟᱸ ᱠᱩᱠᱞᱤ ᱢᱮᱱᱟᱜᱼᱟ, ᱥᱤᱧᱚᱛ ᱨᱮᱱᱟᱜ ᱢᱤᱫᱴᱟᱝ ᱦᱟᱯᱲᱟᱜ ᱟᱱ ᱩᱰᱟᱹᱱ ᱜᱟᱹᱰᱤ ᱫᱚᱵᱟᱴᱤ᱾ ᱛᱚ ᱥᱤᱧᱚᱛ ᱨᱮᱱᱟᱜ ᱢᱤᱫᱴᱟᱝ ᱦᱟᱯᱲᱟᱜ ᱟᱱ ᱩᱰᱟᱹᱱ ᱜᱟᱹᱰᱤ, ᱱᱚᱣᱟ ᱫᱚ ᱠᱚᱢᱮᱱᱴ ᱨᱮᱯᱮ ᱞᱟᱹᱭᱟ ᱦᱟᱸᱜ, ᱩᱰᱟᱹᱱ ᱜᱟᱹᱰᱤ ᱫᱚᱵᱟᱴᱤ ᱫᱚ ᱚᱠᱟᱴᱟᱜ ᱠᱟᱱᱟ ᱥᱤᱧᱚᱛ ᱨᱮᱱᱟᱜ ᱦᱟᱯᱲᱟᱜ ᱟᱱ, ᱦᱮᱸ ᱥᱮ᱾ ᱱᱤᱭᱟᱹ ᱛᱟᱭᱚᱢ ᱡᱟᱦᱟᱸ ᱵᱚᱱ ᱧᱮᱞ ᱧᱟᱢ ᱮᱫᱟ ᱡᱟᱦᱟᱡᱽ ᱫᱚᱵᱟᱴᱤ᱾ ᱛᱚ ᱱᱚᱰᱮ ᱡᱟᱦᱟᱸ ᱟᱵᱚᱣᱟᱜ ᱠᱩᱠᱞᱤ ᱢᱮᱱᱟᱜᱼᱟ, ᱥᱤᱧᱚᱛ ᱨᱮᱱᱟᱜ ᱦᱟᱭᱴᱮᱠ ᱫᱚᱵᱟᱴᱤ, ᱢᱮᱱᱫᱚ ᱦᱟᱭᱴᱮᱠ ᱵᱚᱱᱫᱚᱨ ᱡᱟᱦᱟᱸ ᱵᱚᱱ ᱢᱮᱛᱟᱜ ᱠᱟᱱᱟ᱾ ᱛᱚ ᱱᱚᱣᱟ ᱵᱷᱮᱨᱤ ᱤᱢᱯᱚᱨᱴᱮᱱᱴ ᱜᱮᱭᱟ, ᱱᱚᱣᱟ ᱦᱤᱡᱩᱜ ᱨᱮᱱᱟᱜ ᱪᱟᱱᱥᱮᱥ ᱟᱹᱰᱤ ᱜᱟᱱ ᱜᱮ ᱢᱮᱱᱟᱜᱼᱟ᱾ ᱚᱱᱠᱟ ᱠᱟᱛᱮ ᱡᱩᱫᱤ ᱟᱵᱚ ᱩᱞᱴᱟᱹ ᱯᱟᱥᱴᱟ ᱛᱮᱦᱚᱸ ᱠᱚ ᱠᱩᱞᱤ ᱫᱟᱲᱮᱭᱟᱵᱚᱱᱟ, ᱡᱩᱫᱤ ᱠᱚ ᱢᱮᱱᱟ ᱢᱩᱢᱵᱟᱭ ᱫᱚᱵᱟᱴᱤ, ᱦᱮᱸ ᱥᱮ, ᱦᱟᱭᱴᱮᱠ ᱜᱮ ᱦᱩᱭᱩᱜᱼᱟ᱾ ᱟᱨ ᱡᱩᱫᱤ ᱢᱮᱱᱟᱠᱚ ᱱᱚᱰᱮ ᱡᱚᱣᱟᱦᱚᱨᱞᱟᱞ ᱱᱮᱦᱨᱩ ᱫᱚᱵᱟᱴᱤ, ᱛᱚᱵᱮ ᱠᱷᱟᱡ ᱱᱤᱭᱟᱹ ᱜᱮ ᱛᱮᱞᱟ᱾ ᱤᱱᱟᱹ ᱛᱟᱭᱚᱢ ᱡᱟᱦᱟᱸ ᱢᱮᱱᱟᱜᱼᱟ, ᱵᱤᱥᱟᱠᱷᱟᱯᱚᱛᱛᱚᱱᱚᱢ ᱢᱮᱱᱟᱜᱼᱟ ᱢᱤᱫᱴᱮᱱ᱾ ᱛᱚ ᱵᱤᱥᱟᱠᱷᱟᱯᱚᱛᱛᱚᱱᱚᱢ ᱟᱹᱰᱤ ᱤᱢᱯᱚᱨᱴᱮᱱᱴ ᱜᱮᱭᱟ᱾ ᱛᱚ ᱦᱮᱸᱜᱼᱮ ᱱᱤᱭᱟᱹᱠᱤᱱ ᱵᱷᱤᱛᱤᱨ ᱨᱮᱜᱮ ᱦᱟᱸᱜ ᱢᱚᱴᱟᱢᱩᱴᱤ ᱡᱟᱦᱟᱡᱽ ᱫᱚᱵᱟᱴᱤ ᱠᱷᱚᱡ ᱫᱚ ᱢᱮᱱᱟᱜᱼᱟ᱾ ᱚᱱᱟ ᱛᱟᱭᱚᱢ ᱡᱟᱦᱟᱸ ᱢᱮᱱᱟᱜᱼᱟ, ᱟᱵᱚ ᱮᱠᱥᱴᱨᱟ ᱨᱮᱵᱚᱱ ᱯᱟᱲᱦᱟᱣ ᱫᱚᱦᱚ ᱠᱟᱜᱼᱟ, ᱥᱩᱞᱠᱚ ᱢᱩᱠᱛᱚ ᱵᱚᱱᱫᱚᱨ ᱡᱟᱦᱟᱸ ᱵᱚᱱ ᱢᱮᱛᱟᱜ ᱠᱟᱱᱟ, ᱦᱮᱸ ᱥᱮ᱾ ᱥᱩᱞᱠᱚ ᱢᱩᱠᱛᱚ ᱵᱚᱱᱫᱚᱨ ᱫᱚ ᱚᱠᱟᱨᱮ ᱠᱟᱱᱟ? ᱥᱮ ᱥᱩᱞᱠᱚ ᱢᱩᱠᱛᱚ ᱵᱚᱱᱫᱚᱨ ᱫᱚ ᱠᱟᱱᱰᱟᱞᱟ, ᱡᱟᱦᱟᱸ ᱠᱚ ᱢᱮᱛᱟᱜ ᱠᱟᱱᱟ ᱥᱩᱞᱠᱚ ᱢᱩᱠᱛᱚ ᱵᱚᱱᱫᱚᱨ ᱫᱚ ᱦᱩᱭᱩᱜ ᱠᱟᱱᱟ ᱚᱠᱟᱨᱮ? ᱠᱟᱱᱰᱟᱞᱟ ᱨᱮ, ᱦᱮᱸ ᱥᱮ᱾ ᱟᱨ ᱤᱱᱟᱹ ᱛᱟᱭᱚᱢ ᱡᱟᱦᱟᱸ ᱢᱮᱱᱟᱜᱼᱟ, ᱱᱟᱣᱟ ᱢᱩᱠᱷᱤᱭᱟᱹ ᱫᱚᱵᱟᱴᱤ᱾ ᱱᱟᱣᱟ ᱢᱩᱠᱷᱤᱭᱟᱹ ᱫᱚᱵᱟᱴᱤ ᱢᱮᱱᱛᱮ ᱟᱵᱚ ᱪᱮᱫ ᱵᱚᱱ ᱵᱩᱡᱟ? ᱱᱟᱣᱟ ᱢᱩᱠᱷᱤᱭᱟᱹ ᱫᱚᱵᱟᱴᱤ ᱢᱮᱱᱛᱮ ᱟᱵᱚ ᱯᱳᱨᱴ ᱵᱞᱮᱭᱟᱨ ᱨᱮ ᱡᱟᱦᱟᱸ ᱢᱮᱱᱟᱜᱼᱟ, ᱚᱱᱟᱜᱮ ᱱᱟᱣᱟ ᱢᱩᱠᱷᱤᱭᱟᱹ ᱫᱚᱵᱟᱴᱤ ᱢᱮᱱᱛᱮ ᱵᱚᱱ ᱵᱩᱡᱟ᱾ ᱤᱱᱟᱹ ᱛᱟᱭᱚᱢ ᱡᱟᱦᱟᱸ ᱢᱮᱱᱟᱜ ᱛᱟᱵᱚᱱᱟ ᱟᱵᱚᱣᱟᱜ ᱦᱩᱱᱟᱹᱨ ᱛᱟᱞᱢᱟ ᱠᱷᱚᱡ, ᱛᱚ ᱦᱩᱱᱟᱹᱨ ᱛᱟᱞᱢᱟ ᱠᱷᱚᱡ ᱡᱟᱦᱟᱸ ᱤᱢᱯᱚᱨᱴᱮᱱᱴ ᱠᱩᱠᱞᱤ ᱥᱮ ᱦᱤᱡᱩᱜ ᱨᱮᱱᱟᱜ ᱪᱟᱱᱥᱮᱥ ᱢᱮᱱᱟᱜᱼᱟ, ᱱᱚᱣᱟ ᱫᱚ ᱦᱩᱭᱩᱜ ᱠᱟᱱᱟ ᱪᱮᱫ? ᱥᱤᱧᱚᱛ ᱨᱮᱱᱟᱜ ᱢᱤᱫᱴᱟᱝ ᱯᱮᱴᱨᱳ ᱨᱚᱥᱟᱭᱚᱱ ᱦᱩᱱᱟᱹᱨ, ᱦᱮᱸ ᱥᱮ᱾ ᱥᱤᱧᱚᱛ ᱨᱮᱱᱟᱜ ᱢᱤᱫᱴᱟᱝ ᱯᱮᱴᱨᱳ ᱨᱚᱥᱟᱭᱚᱱ ᱦᱩᱱᱟᱹᱨ ᱛᱟᱞᱢᱟ, ᱱᱚᱣᱟ ᱟᱹᱰᱤ ᱤᱢᱯᱚᱨᱴᱮᱱᱴ ᱜᱮᱭᱟ᱾ ᱤᱱᱟᱹ ᱛᱟᱭᱚᱢ ᱢᱮᱱᱟᱜᱼᱟ ᱥᱟᱢᱟᱝ ᱥᱤᱧᱚᱛ ᱨᱮᱱᱟᱜ ᱢᱤᱫᱴᱟᱝ ᱤᱧᱡᱤᱱᱤᱭᱟᱨᱤᱝ ᱦᱩᱱᱟᱹᱨ ᱛᱟᱞᱢᱟ, ᱦᱮᱸ ᱥᱮ᱾ ᱥᱟᱢᱟᱝ ᱥᱤᱧᱚᱛ ᱨᱮᱱᱟᱜ ᱢᱤᱫᱴᱟᱝ ᱤᱧᱡᱤᱱᱤᱭᱟᱨᱤᱝ ᱦᱩᱱᱟᱹᱨ ᱛᱟᱞᱢᱟ᱾ ᱛᱚ ᱟᱵᱚ ᱡᱩᱫᱤ ᱱᱚᱰᱮ ᱵᱚᱱ ᱧᱮᱞᱟ, ᱡᱮ ᱥᱤᱧᱚᱛ ᱨᱮᱱᱟᱜ ᱢᱤᱫᱴᱟᱝ ᱯᱮᱴᱨᱳ ᱨᱟᱥᱟᱭᱚᱱᱤᱠ ᱦᱩᱱᱟᱹᱨ ᱛᱟᱞᱢᱟ, ᱛᱚ ᱱᱚᱣᱟ ᱫᱚ ᱠᱳᱱᱳ ᱩᱞᱞᱮᱠᱷ ᱫᱚ ᱵᱟᱹᱱᱩᱜᱼᱟ ᱥᱮ ᱞᱟᱹᱭ ᱵᱟᱹᱱᱩᱜᱼᱟ, ᱥᱮ ᱠᱷᱟᱹᱞᱤ ᱠᱚ ᱢᱮᱱ ᱠᱟᱫᱟ ᱥᱤᱧᱚᱛ ᱨᱮᱱᱟᱜ᱾ ᱛᱚ ᱱᱚᱰᱮ ᱟᱵᱚ ᱵᱚᱱ ᱚᱞ ᱫᱟᱲᱮᱭᱟᱜᱼᱟ ᱡᱮ ᱯᱚᱪᱷᱤᱢ ᱱᱟᱠᱷᱟ ᱨᱮ ᱢᱮᱱᱟᱜᱼᱟ ᱡᱟᱦᱟᱸ ᱵᱷᱟᱫᱳᱫᱚᱨᱟ, ᱦᱮᱸ ᱥᱮ, ᱡᱟᱢᱱᱚᱜᱚᱨ, ᱤᱱᱟᱹ ᱛᱟᱭᱚᱢ ᱢᱮᱱᱟᱜᱼᱟ ᱦᱟᱡᱤᱨᱟ, ᱦᱮᱸ ᱥᱮ᱾ ᱟᱨ ᱡᱩᱫᱤ ᱯᱩᱨᱩᱵ ᱱᱟᱠᱷᱟ ᱥᱮᱫ ᱡᱩᱫᱤ ᱯᱮᱴᱨᱳ ᱨᱚᱥᱟᱭᱚᱱ ᱠᱚ ᱢᱮᱱᱟ, ᱯᱮᱴᱨᱳ ᱨᱚᱥᱟᱭᱚᱱ ᱦᱩᱱᱟᱹᱨ ᱛᱟᱞᱢᱟ ᱠᱚ ᱢᱮᱱᱟ, ᱮᱱᱠᱷᱟᱱ ᱟᱵᱚ ᱵᱚᱱ ᱚᱞ ᱫᱟᱲᱮᱭᱟᱜᱼᱟ ᱯᱩᱨᱩᱵ ᱱᱟᱠᱷᱟ ᱨᱮᱱᱟᱜ ᱫᱚ ᱰᱤᱜᱽᱵᱚᱭ, ᱛᱟᱨᱯᱚᱨᱮ ᱵᱚᱸᱜᱟᱭᱜᱟᱸᱣ, ᱦᱮᱸ ᱱᱤᱭᱟᱹ ᱠᱚ ᱠᱟᱱᱟ ᱯᱩᱨᱩᱵ ᱱᱟᱠᱷᱟ ᱨᱮᱱᱟᱜ ᱯᱮᱴᱨᱳ ᱨᱚᱥᱟᱭᱚᱱ ᱦᱩᱱᱟᱹᱨ ᱛᱟᱞᱢᱟ᱾ ᱤᱱᱟᱹ ᱛᱟᱭᱚᱢ ᱡᱟᱦᱟᱸ ᱢᱮᱱᱟᱜᱼᱟ, ᱥᱤᱧᱚᱛ ᱨᱮᱱᱟᱜ ᱢᱤᱫᱴᱟᱝ ᱢᱮᱲᱦᱮᱫ ᱦᱩᱱᱟᱹᱨ ᱛᱟᱞᱢᱟ, ᱦᱮᱸ ᱥᱮ, ᱥᱤᱧᱚᱛ ᱨᱮᱱᱟᱜ ᱢᱤᱫᱴᱮᱱ ᱢᱮᱲᱦᱮᱫ ᱦᱩᱱᱟᱹᱨ ᱛᱟᱞᱢᱟ᱾ ᱟᱨ ᱤᱱᱟᱹ ᱛᱟᱭᱚᱢ ᱡᱟᱦᱟᱸ ᱮᱠᱥᱴᱨᱟ ᱟᱵᱚ ᱯᱟᱲᱦᱟᱣ ᱞᱟᱜᱟᱣ ᱵᱚᱱᱟ ᱱᱤᱭᱟᱹ ᱠᱚ ᱛᱟᱭᱚᱢ, ᱱᱚᱣᱟ ᱫᱚ ᱦᱩᱭᱩᱜ ᱠᱟᱱᱟ ᱪᱮᱫ ᱞᱮᱠᱟ, ᱡᱟᱦᱟᱡᱽ ᱛᱮᱭᱟᱨ ᱦᱩᱱᱟᱹᱨ ᱛᱟᱞᱢᱟ, ᱡᱟᱦᱟᱡᱽ ᱚᱠᱟᱨᱮ ᱛᱮᱭᱟᱨᱚᱜ ᱠᱟᱱᱟ, ᱦᱮᱸ ᱥᱮ, ᱱᱚᱣᱟ ᱟᱵᱚ ᱵᱚᱱ ᱯᱟᱲᱦᱟᱣ ᱫᱟᱲᱮᱭᱟᱜᱼᱟ᱾ ᱛᱚ ᱡᱟᱦᱟᱡᱽ ᱡᱩᱫᱤ ᱵᱚ ᱚᱱᱠᱟᱱᱟᱜ ᱡᱩᱫᱤ ᱦᱤᱡᱩᱜᱼᱟ ᱠᱩᱠᱞᱤ, ᱡᱟᱦᱟᱡᱽ ᱛᱮᱭᱟᱨᱟᱜ ᱞᱮᱠᱟᱱᱟᱜ, ᱮᱱᱠᱷᱟᱱ ᱫᱚ ᱟᱵᱚ ᱦᱩᱭᱩᱜᱼᱟ ᱠᱳᱪᱤ ᱦᱩᱭᱩᱜᱼᱟ, ᱛᱟᱨᱯᱚᱨᱮ ᱛᱤᱨᱩᱵᱚᱱᱛᱚᱯᱩᱨᱚᱢ ᱦᱩᱭᱩᱜᱼᱟ, ᱮᱠᱫᱚᱢ ᱫᱚᱠᱠᱷᱤᱱ ᱵᱷᱟᱨᱚᱛ ᱥᱮᱫ ᱨᱮ ᱢᱮᱱᱟᱜᱼᱟ ᱱᱤᱭᱟᱹ ᱠᱚᱫᱚ᱾ ᱟᱨ ᱡᱩᱫᱤ ᱠᱚ ᱢᱮᱱᱟ ᱨᱮᱞ ᱤᱧᱡᱤᱱ ᱛᱮᱭᱟᱨ ᱦᱩᱱᱟᱹᱨ ᱡᱩᱫᱤ ᱠᱚ ᱢᱮᱱᱟ, ᱮᱱᱠᱷᱟᱱ ᱦᱩᱭᱩᱜᱼᱟ ᱪᱤᱛᱛᱚᱨᱚᱧᱡᱚᱱ ᱦᱩᱭᱩᱜᱼᱟ᱾ ᱟᱨ ᱡᱩᱫᱤ ᱠᱚ ᱢᱮᱱᱟ ᱨᱮᱞ ᱨᱮᱱᱟᱜ ᱡᱟᱦᱟᱸ ᱠᱳᱪ, ᱦᱮᱸ ᱥᱮ, ᱨᱮᱞ ᱠᱳᱪ ᱡᱟᱦᱟᱸ ᱛᱮᱭᱟᱨᱚᱜ ᱠᱟᱱᱟ, ᱚᱱᱟ ᱫᱚ ᱵᱷᱤᱞᱟᱭ ᱦᱩᱭᱩᱜᱼᱟ, ᱤᱱᱟᱹ ᱯᱚᱨᱮ ᱦᱩᱭᱩᱜᱼᱟ ᱯᱮᱨᱟᱢᱵᱩᱨ ᱦᱩᱭᱩᱜᱼᱟ, ᱛᱟᱨᱯᱚᱨᱮ ᱵᱮᱝᱜᱟᱞᱩᱨᱩ ᱨᱮᱦᱚᱸ ᱨᱮᱞ ᱨᱮᱱᱟᱜ ᱠᱳᱪ ᱠᱚ ᱛᱮᱭᱟᱨ ᱮᱫᱟ᱾ ᱛᱚ ᱤᱱᱟᱹ ᱛᱟᱭᱚᱢ ᱡᱟᱦᱟᱸ ᱢᱮᱱᱟᱜᱼᱟ ᱡᱚ ᱯᱟᱹᱛᱤ ᱠᱷᱚᱡ, ᱡᱚ ᱯᱟᱹᱛᱤ ᱠᱷᱚᱡ ᱢᱮᱱᱟᱜᱼᱟ ᱪᱮᱫ, ᱩᱛᱛᱚᱨ ᱵᱷᱟᱨᱚᱛ ᱨᱮᱱᱟᱜ ᱜᱚᱦᱚᱢ ᱟᱨᱡᱟᱣ ᱴᱚᱴᱷᱟ, ᱦᱮᱸ ᱥᱮ, ᱵᱷᱮᱨᱤ ᱤᱢᱯᱚᱨᱴᱮᱱᱴ ᱜᱮᱭᱟ, ᱩᱛᱛᱚᱨ ᱵᱷᱟᱨᱚᱛ ᱨᱮᱱᱟᱜ ᱢᱤᱫᱴᱮᱱ ᱜᱚᱦᱚᱢ ᱟᱨᱡᱟᱣ ᱴᱚᱴᱷᱟ᱾ ᱤᱱᱟᱹ ᱛᱟᱭᱚᱢ ᱡᱟᱦᱟᱸ ᱢᱮᱱᱟᱜᱼᱟ ᱩᱛᱛᱚᱨ ᱵᱷᱟᱨᱚᱛ ᱨᱮᱱᱟᱜ ᱢᱤᱫᱴᱟᱝ ᱟᱺᱠ ᱟᱨᱡᱟᱣ ᱴᱚᱴᱷᱟ᱾ ᱛᱚ ᱤᱱᱟᱹ ᱛᱟᱭᱚᱢ ᱡᱟᱦᱟᱸ ᱵᱚᱱ ᱧᱮᱞ ᱧᱟᱢ ᱮᱫᱟ ᱥᱤᱧᱚᱛ ᱨᱮᱱᱟᱜ ᱢᱤᱫᱴᱟᱝ ᱜᱚᱰᱟ ᱡᱚᱯᱟᱹᱛᱤ ᱟᱨᱡᱟᱣ ᱴᱚᱴᱷᱟ᱾ ᱤᱱᱟᱹ ᱛᱟᱭᱚᱢ ᱢᱮᱱᱟᱜᱼᱟ ᱥᱤᱧᱚᱛ ᱨᱮᱱᱟᱜ ᱢᱤᱫᱴᱟᱝ ᱠᱚᱯᱷᱤ ᱟᱨᱡᱟᱣ ᱴᱚᱴᱷᱟ᱾ ᱛᱚ ᱱᱚᱣᱟ ᱠᱚ ᱵᱷᱮᱨᱤ ᱤᱢᱯᱚᱨᱴᱮᱱᱴ ᱠᱩᱠᱞᱤᱧ ᱞᱟᱹᱭ ᱠᱮᱫᱟ, ᱱᱚᱣᱟ ᱠᱚᱨᱮᱱᱟᱜ ᱢᱤᱫᱴᱮᱱ ᱦᱤᱡᱩᱜ ᱜᱮᱭᱟ, ᱪᱮᱫᱟᱜ ᱥᱮ ᱞᱟᱦᱟ ᱵᱟᱨ ᱟᱵᱚᱣᱟᱜ ᱯᱩᱨᱩᱵ ᱱᱟᱠᱷᱟ ᱨᱮᱱᱟᱜ ᱡᱟᱦᱟᱸ ᱪᱟ ᱟᱨᱡᱟᱣ ᱴᱚᱴᱷᱟ ᱦᱮᱡ ᱟᱠᱟᱱᱟ, ᱛᱚ ᱱᱤᱭᱟᱹ ᱵᱟᱨ ᱱᱚᱣᱟ ᱠᱚ ᱵᱷᱮᱨᱤ ᱤᱢᱯᱚᱨᱴᱮᱱᱴ ᱜᱮᱭᱟ᱾ ᱟᱨ ᱡᱩᱫᱤ ᱟᱵᱚ ᱵᱚᱱ ᱧᱮᱞᱟ ᱩᱛᱛᱚᱨ ᱵᱷᱟᱨᱚᱛ ᱨᱮᱱᱟᱜ ᱡᱟᱦᱟᱸ ᱨᱮ ᱜᱩᱦᱩᱢ ᱟᱨᱡᱟᱣ, ᱩᱛᱛᱚᱨ ᱵᱷᱟᱨᱚᱛ ᱨᱮᱫᱚ ᱚᱠᱟ ᱠᱚᱨᱮ ᱜᱩᱦᱩᱢ ᱠᱚ ᱟᱨᱡᱟᱣᱟ? ᱢᱮᱱ ᱫᱟᱲᱮᱭᱟᱜᱼᱟ ᱵᱚᱱ ᱩᱛᱛᱚᱨ ᱯᱨᱚᱫᱮᱥ ᱠᱚᱨᱮ, ᱦᱮᱸ ᱥᱮ, ᱯᱟᱧᱡᱟᱵᱽ ᱠᱚᱨᱮ, ᱢᱚᱫᱽᱫᱷᱚ ᱯᱨᱚᱫᱮᱥ ᱠᱚᱨᱮ᱾ ᱟᱨ ᱡᱟᱦᱟᱸ ᱵᱚᱱ ᱧᱮᱞᱟ ᱩᱛᱛᱚᱨ ᱵᱷᱟᱨᱚᱛ ᱨᱮᱱᱟᱜ ᱡᱩᱫᱤ ᱟᱹᱠ ᱠᱚ ᱢᱮᱱᱟ, ᱛᱚ ᱤᱭᱩᱯᱤ ᱜᱮ ᱦᱩᱭᱩᱜᱼᱟ, ᱢᱮᱱᱫᱚ ᱩᱛᱛᱚᱨ ᱯᱨᱚᱫᱮᱥ᱾ ᱟᱨ ᱡᱟᱦᱟᱸ ᱢᱮᱱᱟᱜᱼᱟ, ᱡᱟᱦᱟᱸ ᱟᱵᱚᱣᱟᱜ ᱜᱚᱰᱟ ᱡᱚᱯᱟᱹᱛᱤ, ᱜᱚᱰᱟ ᱡᱚᱯᱟᱹᱛᱤ ᱫᱚ ᱚᱠᱟ ᱠᱚᱨᱮ ᱠᱚ ᱪᱟᱥᱟ? ᱜᱚᱰᱟ ᱡᱚᱯᱟᱹᱛᱤ ᱪᱟᱥ ᱟᱠᱚ ᱦᱤᱢᱟᱪᱚᱞ ᱯᱨᱚᱫᱮᱥ, ᱠᱚᱨᱱᱟᱴᱚᱠ, ᱨᱟᱡᱚᱥᱛᱷᱟᱱ ᱠᱚᱨᱮ ᱵᱚᱱ ᱧᱮᱞ ᱠᱟᱫᱟ ᱜᱚᱰᱟ ᱡᱚᱯᱟᱹᱛᱤ ᱠᱚ ᱪᱟᱥᱟ᱾ ᱦᱩᱭᱱᱟ᱾ ᱤᱱᱟᱹ ᱛᱟᱭᱚᱢ ᱡᱟᱦᱟᱸ ᱟᱵᱚ ᱮᱠᱥᱴᱨᱟ ᱵᱚᱱ ᱠᱚᱨᱟᱣ ᱫᱚᱦᱚ ᱠᱟᱜᱼᱟ, ᱮᱠᱥᱴᱨᱟ ᱫᱚᱵᱚᱱ ᱠᱚᱨᱟᱣ ᱫᱚᱦᱚ ᱠᱟᱜᱼᱟ ᱟᱵᱚ ᱦᱳᱲᱳ, ᱜᱚᱦᱚᱢ, ᱠᱟᱥᱠᱚᱢ, ᱠᱚᱯᱷᱤ, ᱦᱮᱸ ᱥᱮ, ᱜᱚᱰᱟ ᱡᱟᱹᱯᱩᱫ᱾ ᱱᱮᱜᱼᱮ ᱱᱤᱭᱟᱹ ᱠᱚ ᱮᱠᱥᱴᱨᱟ ᱵᱚᱱ ᱠᱚᱨᱟᱣ ᱫᱚᱦᱚ ᱠᱟᱜᱼᱟ᱾ ᱛᱚ ᱤᱱᱟᱹ ᱛᱟᱭᱚᱢ ᱡᱟᱦᱟᱸ ᱢᱮᱱᱟᱜ ᱛᱟᱵᱚᱱᱟ ᱟᱵᱚᱣᱟᱜ ᱱᱚᱸᱰᱮ ᱠᱷᱚᱡ ᱡᱟᱹᱲᱤ ᱴᱚᱴᱷᱟ, ᱢᱮᱱᱫᱚ ᱫᱟᱜ ᱡᱟᱹᱲᱤ ᱴᱚᱴᱷᱟ᱾ ᱛᱚ ᱫᱟᱜ ᱡᱟᱹᱲᱤ ᱴᱚᱴᱷᱟ ᱡᱟᱦᱟᱸ ᱦᱩᱭᱩᱜ ᱠᱟᱱᱟ, ᱥᱮᱨᱢᱟ ᱨᱮ ᱵᱟᱨ ᱫᱷᱟᱣ ᱫᱟᱜ ᱡᱟᱹᱲᱤ ᱴᱚᱴᱷᱟ, ᱱᱚᱜᱼᱚ ᱱᱟ ᱢᱤᱫᱴᱮᱱ ᱦᱩᱭᱮᱱ ᱛᱟᱵᱚᱱᱟ ᱟᱵᱚᱣᱟᱜ ᱠᱩᱠᱞᱤ᱾ ᱥᱤᱧᱚᱛ ᱨᱮ ᱥᱮᱨᱢᱟ ᱨᱮ ᱵᱟᱨ ᱫᱷᱟᱣ ᱮ ᱫᱟᱜ ᱡᱟᱹᱲᱤᱭᱟ ᱚᱠᱟᱨᱮ, ᱦᱮᱸ ᱥᱮ? ᱛᱚ ᱱᱚᱣᱟ ᱟᱵᱚ ᱠᱚᱨᱟᱣ ᱞᱟᱜᱟᱣ ᱵᱚᱱᱟ᱾ ᱤᱱᱟᱹ ᱛᱟᱭᱚᱢ ᱡᱟᱦᱟᱸ ᱢᱮᱱᱟᱜᱼᱟ, ᱥᱤᱧᱚᱛ ᱨᱮ ᱢᱤᱫᱴᱟᱝ ᱡᱟᱹᱲᱤ ᱩᱢᱩᱞ ᱴᱚᱴᱷᱟ, ᱦᱮᱸ ᱥᱮ? ᱡᱟᱹᱲᱤ ᱩᱢᱩᱞ ᱴᱚᱴᱷᱟ ᱢᱤᱫᱴᱮᱱ᱾ ᱤᱱᱟᱹ ᱛᱟᱭᱚᱢ ᱢᱮᱱᱟᱜᱼᱟ ᱩᱛᱛᱚᱨ ᱯᱩᱨᱵᱚ ᱥᱤᱧᱚᱛ ᱨᱮᱱᱟᱜ ᱢᱤᱫᱴᱟᱝ ᱡᱟᱹᱥᱛᱤ ᱫᱟᱜ ᱡᱟᱹᱲᱤ ᱴᱚᱴᱷᱟ᱾ ᱦᱩᱭᱱᱟ, ᱩᱛᱛᱚᱨ ᱯᱩᱨᱵᱚ ᱥᱤᱧᱚᱛ ᱨᱮᱱᱟᱜ ᱢᱤᱫᱴᱮᱱ ᱡᱟᱹᱥᱛᱤ ᱫᱟᱜ ᱡᱟᱹᱲᱤ ᱴᱚᱴᱷᱟ᱾ ᱱᱚᱣᱟ ᱠᱩᱠᱞᱤ ᱫᱚ ᱦᱟᱸᱜ ᱞᱟᱦᱟ ᱵᱟᱨ ᱫᱚ ᱵᱟᱝ ᱦᱮᱡ ᱟᱠᱟᱱᱟ, ᱛᱚ ᱱᱤᱭᱟᱹ ᱵᱟᱨ ᱦᱤᱡᱩᱜ ᱨᱮᱱᱟᱜ ᱪᱟᱱᱥ ᱟᱹᱰᱤ ᱜᱟᱱ ᱜᱮ ᱢᱮᱱᱟᱜᱼᱟ᱾ ᱤᱱᱟᱹ ᱛᱟᱭᱚᱢ ᱡᱟᱦᱟᱸ ᱢᱮᱱᱟᱜᱼᱟ, ᱥᱤᱧᱚᱛ ᱨᱮᱱᱟᱜ ᱢᱤᱫᱴᱟᱝ ᱱᱟᱥᱮ, ᱢᱟᱱᱮ ᱠᱚᱢ ᱫᱟᱜ ᱡᱟᱹᱲᱤ ᱴᱚᱴᱷᱟ, ᱱᱚᱣᱟ ᱟᱵᱚ ᱪᱤᱱᱦᱟᱹᱣ ᱞᱟᱜᱟᱣ ᱵᱚᱱᱟ᱾ ᱤᱱᱟᱹ ᱛᱟᱭᱚᱢ ᱡᱟᱦᱟᱸ ᱦᱚᱲ ᱞᱮᱠᱷᱟ ᱠᱷᱚᱱ ᱢᱮᱱᱟᱜᱼᱟ, ᱡᱮ ᱡᱟᱹᱥᱛᱤ ᱦᱚᱲ ᱞᱮᱠᱷᱟ ᱴᱚᱴᱷᱟ ᱢᱤᱫᱴᱮᱱ ᱠᱚᱨᱟᱣ ᱞᱟᱜᱟᱣ ᱵᱚᱱᱟ᱾ ᱢᱟᱱᱮ ᱟᱵᱚᱣᱟᱜ ᱩᱱᱟᱹᱜ ᱜᱟᱱ ᱯᱚᱱᱚᱛ ᱢᱮᱱᱟᱜᱼᱟ, ᱱᱚᱣᱟ ᱯᱚᱱᱚᱛ ᱨᱮ ᱚᱠᱟ ᱴᱷᱮᱡ ᱡᱟᱹᱥᱛᱤ ᱦᱚᱲ ᱞᱮᱠᱷᱟ ᱢᱮᱱᱟᱜ ᱠᱚᱣᱟ, ᱱᱚᱣᱟ᱾ ᱟᱨ ᱤᱱᱟᱹ ᱛᱟᱭᱚᱢ ᱡᱟᱦᱟᱸ ᱠᱚᱨᱟᱣ ᱞᱟᱜᱟᱜᱼᱟ, ᱠᱚᱢ ᱦᱚᱲ ᱞᱮᱠᱷᱟ ᱴᱚᱴᱷᱟ, ᱦᱩᱭᱱᱟ᱾ ᱟᱨ ᱮᱠᱥᱴᱨᱟ ᱨᱮ ᱡᱟᱦᱟᱸ ᱵᱚᱱ ᱫᱚᱦᱚ ᱠᱟᱜ ᱠᱟᱱᱟ, ᱱᱚᱣᱟ ᱫᱚ ᱮᱠᱥᱴᱨᱟ ᱯᱟᱨᱴ ᱠᱷᱚᱡ ᱠᱟᱱᱟ, 10 ᱰᱤᱜᱽᱨᱤ ᱪᱮᱱᱮᱞ ᱵᱚᱱ ᱫᱚᱦᱚ ᱫᱟᱲᱮᱭᱟᱜᱼᱟ᱾ ᱛᱟᱨᱯᱚᱨᱮ ᱫᱚᱦᱚ ᱫᱟᱲᱮᱭᱟᱜᱼᱟ ᱵᱚᱱ ᱟᱵᱚ ᱯᱚᱯ ᱯᱨᱚᱱᱟᱞᱤ ᱵᱚᱱ ᱫᱚᱦᱚ ᱫᱟᱲᱮᱭᱟᱜᱼᱟ, ᱯᱚᱯ ᱯᱨᱚᱱᱟᱞᱤ᱾ ᱛᱚ ᱯᱚᱯ ᱯᱨᱚᱱᱟᱞᱤ ᱡᱟᱦᱟᱸ ᱦᱩᱭᱩᱜ ᱠᱟᱱᱟ, ᱯᱚᱯ ᱯᱨᱚᱱᱟᱞᱤ ᱫᱚ ᱢᱮᱱᱛᱮ ᱵᱚᱱ ᱵᱩᱡᱟ ᱞᱟᱹᱴᱩᱣᱟᱱ ᱵᱟᱨᱭᱟ ᱫᱟᱜ ᱦᱟᱹᱴᱤᱧ, ᱡᱮᱞᱮᱠᱟ ᱥᱟᱹᱢᱩᱫ ᱥᱮ ᱢᱚᱦᱟᱥᱟᱹᱢᱩᱫ ᱡᱟᱦᱟᱸ ᱥᱩᱲᱩᱡ ᱫᱟᱜ ᱦᱟᱹᱴᱤᱧ ᱛᱮᱭ ᱢᱮᱯᱥᱟᱭᱟ, ᱦᱮᱸ ᱥᱮ? ᱚᱱᱟᱜᱮ ᱦᱩᱭᱩᱜ ᱠᱟᱱᱟ ᱪᱮᱫ? ᱯᱨᱚᱱᱟᱞᱤ ᱵᱚᱱ ᱢᱮᱛᱟᱜ ᱠᱟᱱᱟ᱾ ᱛᱚ ᱦᱮᱸ, ᱱᱤᱭᱟᱹ ᱠᱚ ᱛᱟᱦᱮᱸ ᱠᱟᱱᱟ ᱟᱵᱚᱣᱟᱜ ᱛᱮᱦᱮᱧᱟᱜ ᱡᱟᱦᱟᱸ ᱢᱟᱱᱪᱤᱛᱟᱹᱨ ᱨᱮᱱᱟᱜ ᱡᱟᱦᱟᱸ ᱥᱟᱡᱮᱥᱮᱱ᱾ ᱛᱚ ᱟᱥᱟᱭᱮᱫᱟᱹᱧ ᱱᱚᱣᱟ ᱠᱷᱚᱡ ᱜᱮ ᱦᱟᱸᱜ ᱡᱟᱹᱱᱤᱡ ᱠᱷᱟᱱ ᱟᱵᱚ ᱵᱚᱱ ᱧᱟᱢ ᱫᱟᱲᱮᱭᱟᱜᱼᱟ᱾ ᱛᱚ ᱤᱧ ᱱᱚᱣᱟ ᱵᱷᱤᱰᱤᱭᱳ ᱡᱟᱹᱥᱛᱤ ᱡᱤᱞᱤᱧᱚᱜ ᱠᱟᱱ ᱠᱷᱟᱹᱛᱤᱨ ᱛᱮ ᱱᱚᱣᱟ ᱵᱷᱤᱰᱤᱭᱳ ᱫᱚ ᱦᱟᱸᱜ ᱵᱟᱹᱧ ᱩᱫᱩᱜ ᱫᱟᱲᱮᱭᱟᱫᱟ᱾ ᱛᱚ ᱟᱵᱚ ᱦᱟᱸᱜ ᱫᱚᱥᱟᱨ ᱵᱷᱤᱰᱤᱭᱳ ᱨᱤᱧ ᱩᱫᱩᱜᱟ ᱦᱟᱸᱜ ᱚᱠᱟ ᱞᱮᱠᱟ ᱠᱟᱛᱮ ᱢᱟᱱᱪᱤᱛᱟᱹᱨ ᱵᱚᱱ ᱪᱤᱱᱦᱟᱹᱭᱟ ᱥᱮ ᱚᱠᱟ ᱞᱮᱠᱟ ᱵᱚᱱ ᱠᱚᱨᱟᱣᱟ᱾ ᱮᱠᱪᱩᱭᱮᱞᱤ ᱦᱩᱭᱩᱜ ᱠᱟᱱᱟ, ᱢᱟᱱᱪᱤᱛᱟᱹᱨ ᱨᱮ ᱡᱟᱹᱥᱛᱤ ᱱᱟᱢᱵᱟᱨ ᱧᱟᱢ ᱦᱚᱛᱮᱡ ᱛᱮ ᱥᱮ ᱡᱟᱹᱥᱛᱤ ᱱᱟᱢᱵᱟᱨ ᱧᱟᱢ ᱞᱟᱹᱜᱤᱫ ᱟᱵᱚ ᱢᱟᱱᱪᱤᱛᱟᱹᱨ ᱨᱮᱱᱟᱜ ᱡᱟᱦᱟᱸ ᱡᱟᱦᱟᱸ ᱴᱷᱟᱶ ᱠᱚ ᱢᱮᱱᱟ, ᱱᱚᱣᱟ ᱴᱷᱟᱶ ᱨᱮᱱᱟᱜ ᱡᱩᱫᱤ ᱴᱷᱤᱠ ᱴᱷᱟᱠ ᱡᱩᱫᱤ ᱪᱤᱱᱦᱟᱹ ᱵᱟᱵᱚᱱ ᱞᱟᱜᱟᱣ ᱫᱟᱲᱮᱭᱟᱜᱼᱟ, ᱮᱱᱠᱷᱟᱱ ᱟᱵᱚ ᱫᱚ, ᱪᱮᱫ ᱤᱧ ᱢᱮᱱᱟ, ᱱᱟᱥᱮᱱᱟᱜ ᱚᱥᱩᱵᱤᱫᱷᱟ ᱜᱮᱭᱟ, ᱛᱚ ᱱᱟᱢᱵᱟᱨ ᱠᱚᱢᱚᱜᱼᱟ᱾ ᱛᱚ ᱟᱵᱚ ᱱᱚᱣᱟ ᱱᱟᱯᱟᱭ ᱪᱤᱱᱦᱟᱹ ᱥᱮ ᱴᱷᱤᱠ ᱴᱷᱟᱠ ᱠᱚᱨᱟᱣ ᱦᱚᱛᱮᱡ ᱛᱮ ᱤᱧ ᱦᱟᱸᱜ ᱫᱚᱦᱲᱟ ᱵᱷᱤᱰᱤᱭᱳᱧ, ᱫᱚᱥᱟᱨ ᱵᱷᱤᱰᱤᱭᱳᱧ ᱵᱮᱱᱟᱣᱟ᱾ ᱛᱚ ᱢᱩᱪᱟᱹᱫ ᱨᱮ ᱱᱤᱭᱟᱹᱜᱤᱧ ᱢᱮᱱᱟ ᱡᱮ ᱟᱯᱮ ᱢᱤᱫᱴᱮᱱ ᱡᱟᱦᱟᱸ ᱢᱩᱪᱟᱹᱫ ᱨᱮ ᱠᱟᱛᱷᱟᱧ ᱢᱮᱱᱮᱫ ᱛᱟᱦᱮᱱᱟ ᱡᱮᱧ ᱞᱟᱹᱭ ᱟᱯᱮᱭᱟ ᱢᱮᱱᱛᱮ, ᱛᱚ ᱚᱱᱟ ᱠᱟᱛᱷᱟ ᱫᱚ ᱦᱩᱭᱩᱜ ᱠᱟᱱᱟ ᱡᱮ ᱡᱮ ᱟᱯᱮ ᱵᱟᱡᱟᱨ ᱨᱮ ᱥᱮᱱ ᱠᱟᱛᱮᱫ ᱚᱱᱟ ᱵᱞᱮᱝᱠ ᱢᱤᱫᱴᱮᱱ ᱧᱟᱢᱚᱜᱼᱟ ᱢᱟᱱᱪᱤᱛᱟᱹᱨ, ᱚᱱᱟ 15 ᱠᱷᱚᱡ 20ᱴᱤ ᱯᱮ ᱠᱤᱨᱤᱧ ᱟᱹᱜᱩᱭᱟ, ᱚᱱᱟ ᱨᱮ ᱯᱨᱮᱠᱴᱤᱥ ᱟᱯᱮ᱾ ᱛᱚ ᱯᱨᱮᱠᱴᱤᱥ ᱠᱟᱛᱮᱫ, ᱡᱟᱹᱥᱛᱤ ᱯᱨᱮᱠᱴᱤᱥ ᱞᱮᱠᱷᱟᱡ ᱜᱮ ᱵᱷᱟᱹᱜᱤ ᱦᱩᱭᱩᱜᱼᱟ᱾ ᱪᱮᱫᱟᱜ ᱥᱮ ᱟᱵᱚ ᱪᱮᱫ ᱞᱮᱠᱟ ᱵᱚᱱ ᱢᱚᱱᱮ ᱛᱟᱦᱮᱱᱟ ᱡᱮ ᱧᱩᱛ ᱨᱮᱦᱚᱸ ᱟᱵᱚ ᱫᱟᱠᱟ ᱵᱚᱱ ᱡᱚᱢ ᱠᱷᱟᱡ ᱫᱚ ᱢᱚᱪᱟ ᱨᱮᱜᱮ ᱵᱚᱱ ᱡᱚᱢᱟ᱾ ᱛᱚ ᱤᱱᱠᱟᱹ ᱜᱮ ᱡᱩᱫᱤ ᱟᱵᱚ ᱡᱟᱹᱥᱛᱤ ᱵᱚᱱ ᱯᱨᱮᱠᱴᱤᱥᱟ, ᱮᱱᱠᱷᱟᱱ ᱢᱟᱱᱪᱤᱛᱟᱹᱨ ᱫᱚ ᱟᱥᱟᱱ ᱛᱮᱜᱮ ᱵᱚᱱ ᱠᱚᱨᱟᱣ ᱫᱟᱲᱮᱭᱟᱜᱼᱟ᱾ ᱢᱟ ᱛᱟᱦᱚᱞᱮ ᱛᱤᱦᱤᱧ ᱫᱚ ᱱᱤᱝᱠᱟᱹ ᱜᱮ, ᱟᱨᱦᱚᱸ ᱦᱟᱸᱜ ᱤᱧ ᱧᱟᱯᱟᱢᱟ ᱫᱚᱦᱲᱟ ᱵᱷᱤᱰᱤᱭᱳ ᱨᱮ᱾ ᱢᱚᱡᱽ ᱛᱮ ᱛᱟᱦᱮᱱ ᱯᱮ, ᱱᱟᱯᱟᱭ ᱛᱮ ᱛᱟᱦᱮᱱ ᱯᱮ, ᱢᱚᱡᱽ ᱛᱮ ᱯᱟᱲᱦᱟᱣ ᱛᱟᱵᱚᱱ ᱯᱮ᱾ ᱟᱨ ᱱᱚᱣᱟ ᱨᱮᱱᱟᱜ ᱡᱩᱫᱤ ᱥᱟᱡᱮᱥᱚᱱ ᱠᱚ ᱯᱮ ᱠᱩᱥᱤᱭᱟᱜ ᱠᱟᱱᱟ, ᱮᱱᱠᱷᱟᱱ ᱫᱟᱭᱟ ᱠᱟᱛᱮ ᱢᱤᱫᱴᱮᱱ ᱞᱟᱭᱤᱠ ᱟᱜ ᱯᱮ ᱟᱨ ᱪᱮᱱᱮᱞ ᱥᱟᱵᱥᱠᱨᱟᱭᱤᱵ ᱠᱟᱛᱮ ᱥᱩᱨ ᱨᱮ ᱛᱟᱦᱮᱱ ᱯᱮ᱾ ᱟᱨ ᱡᱟᱦᱟᱸᱭ ᱠᱚ ᱥᱟᱵᱥᱠᱨᱟᱭᱤᱵ ᱠᱟᱫᱟ ᱩᱱᱠᱩ ᱠᱚᱫᱚ ᱟᱭᱢᱟ ᱟᱭᱢᱟ ᱥᱟᱨᱦᱟᱣ, ᱟᱨ ᱡᱟᱦᱟᱸᱭ ᱵᱟᱯᱮ ᱥᱟᱵᱥᱠᱨᱟᱭᱤᱵ ᱠᱟᱫᱟ ᱩᱱᱠᱩ ᱫᱚ ᱥᱟᱵᱥᱠᱨᱟᱭᱤᱵ ᱠᱟᱛᱮ ᱱᱚᱣᱟ ᱪᱮᱱᱮᱞ ᱥᱩᱨ ᱨᱮ ᱛᱟᱦᱮᱱ ᱯᱮ᱾ ᱢᱟ ᱮᱱᱠᱷᱟᱱ ᱛᱤᱦᱤᱧ ᱫᱚ ᱱᱤᱱᱟᱹᱜ ᱜᱮ᱾